ᱯᱷᱟᱭᱱᱟᱞ ᱜᱟᱛᱮ ᱠᱚ, ᱱᱤᱛᱚᱜ ᱫᱚ ᱱᱟᱦᱟᱜ ᱜᱚᱰᱟ ᱥᱩᱨ ᱵᱚᱱ ᱦᱮᱡ ᱟᱠᱟᱱᱟ᱾ ᱜᱚᱰᱟ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱢᱟᱨᱟᱝ ᱜᱚᱰᱟ ᱠᱟᱱᱟ ᱛᱟᱵᱚᱱ᱾ ᱟᱨ ᱱᱚᱰᱮ ᱫᱚ ᱱᱟᱦᱟᱜ ᱚᱯᱷᱥᱟᱭᱤᱰ ᱠᱷᱮᱞ ᱱᱟᱦᱟᱜ ᱦᱩᱭᱩᱜ ᱛᱟᱵᱚᱱᱟ᱾ ᱟᱨ ᱟᱹᱰᱤ ᱢᱚᱡᱟ ᱱᱟᱦᱟᱜ ᱚᱯᱷᱥᱟᱭᱤᱰ ᱠᱷᱮᱞ ᱢᱟ, ᱡᱚ ᱯᱮ ᱵᱟᱰᱟᱭ ᱜᱮᱭᱟ ᱱᱟᱦᱟᱜ ᱯᱮ, ᱟᱯᱮ ᱦᱚᱸ ᱯᱟᱞᱮ᱾ ᱛᱚ ᱡᱟᱦᱟᱱᱟᱜ ᱵᱚᱱ ᱧᱮᱞ ᱫᱟᱲᱮᱭᱟᱠᱚ ᱠᱟᱱᱟ, ᱱᱚᱣᱟ ᱫᱚ ᱱᱟᱦᱟᱜ ᱯᱟᱨᱥᱚᱱᱟᱞ ᱠᱚ ᱴᱮᱱᱴ ᱮᱫ ᱛᱟᱵᱚᱱᱟ᱾ ᱟᱨ ᱱᱚᱣᱟ ᱪᱮᱛᱟᱱ ᱨᱮᱦᱚᱸ ᱱᱟᱦᱟᱜ ᱛᱤᱱᱟᱹᱜ ᱴᱟᱠᱟ ᱜᱮ ᱴᱤᱠᱤᱴ? 200 ᱴᱟᱠᱟ ᱱᱟᱦᱟᱜ ᱠᱚ ᱴᱤᱠᱤᱴ ᱟᱠᱟᱜᱼᱟ ᱱᱚᱣᱟ ᱪᱮᱛᱟᱱ ᱨᱮᱫᱚ᱾ ᱦᱚᱸ᱾ ᱟᱨ ᱚᱸᱰᱮ ᱠᱷᱚᱱ ᱱᱟᱦᱟᱜ ᱦᱟᱡᱟᱨ ᱞᱚᱴᱨᱤ ᱢᱮᱱᱟᱜᱼᱟ ᱱᱟᱦᱟᱜ, ᱯᱮᱭᱟ ᱯᱨᱟᱭᱤᱡᱽ ᱴᱳᱴᱟᱞ ᱫᱚ᱾ ᱚᱱᱟ ᱦᱩᱭᱩᱜ ᱠᱟᱱᱟ 1000 ᱴᱟᱠᱟ, ᱦᱮᱸ᱾ ᱟᱨ ᱢᱤᱫᱴᱟᱝ 500 ᱴᱟᱠᱟ, ᱟᱨ ᱢᱤᱫᱴᱟᱝ 200 ᱴᱟᱠᱟ᱾ ᱦᱮᱸ᱾ ᱚᱱᱠᱟᱱᱟᱜ ᱡᱟᱦᱟᱸ ᱟᱠᱚᱨᱮᱱ ᱠᱚᱢᱤᱴᱤ ᱞᱟᱹᱭᱮᱫᱼᱟ ᱡᱮ ᱱᱚᱣᱟ ᱫᱚ ᱟᱫᱚ ᱟᱠᱚ ᱫᱚ ᱱᱟᱦᱟᱜ ᱵᱟᱠᱚ ᱠᱚᱨᱟᱣᱮᱫᱼᱟ, ᱯᱟᱨᱥᱚᱱᱟᱞ ᱢᱤᱫ ᱦᱚᱲᱮ ᱠᱚᱨᱟᱣᱟ ᱟᱨ ᱢᱤᱫ ᱦᱚᱲ ᱱᱚᱣᱟ ᱫᱚ᱾ ᱦᱳᱭ, ᱦᱳᱭ᱾ ᱛᱚ ᱫᱮᱞᱟ ᱵᱚᱱ ᱜᱟᱛᱮ ᱠᱚ, ᱟᱨᱦᱚᱸ ᱱᱟᱦᱟᱜ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱢᱟ᱾ ᱛᱚ ᱫᱮᱞᱟ ᱵᱚᱱ ᱢᱟᱲᱟᱝ ᱥᱮᱱ ᱜᱮᱵᱚᱱ ᱧᱮᱞᱟ᱾ ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱱᱚᱜᱼᱚ ᱱᱚᱛᱮ ᱨᱮ ᱱᱟᱦᱟᱜ ᱴᱮᱱᱴ ᱱᱟᱦᱟᱜ ᱵᱮᱱᱟᱣᱮᱫᱼᱟ ᱠᱚ ᱛᱟᱵᱚᱱ, ᱟᱨ ᱟᱹᱣᱨᱤ ᱱᱟᱦᱟᱜ ᱠᱚ ᱠᱚᱢᱯᱞᱤᱴᱟ᱾ ᱟᱨ ᱱᱚᱛᱮ ᱨᱮ ᱱᱟᱦᱟᱜ ᱴᱮᱱᱴ ᱵᱟᱞᱟ ᱢᱮᱱᱟᱜ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱵᱚᱱ᱾ ᱱᱚᱛᱮ ᱨᱮ ᱯᱩᱨᱟᱹ ᱠᱚᱞᱚᱨᱮᱫᱼᱟ ᱠᱚ ᱱᱟᱦᱟᱜ ᱜᱩᱞᱤ ᱠᱷᱩᱱᱴᱤ, ᱧᱮᱞ ᱫᱟᱲᱮᱭᱟᱠᱚ ᱠᱟᱱ ᱜᱮᱭᱟ ᱵᱚᱱ᱾ ᱜᱚᱰᱟ ᱵᱤᱥᱚᱭ ᱛᱮᱢᱟ ᱢᱟᱲᱟᱝ ᱛᱮ ᱯᱳᱭᱞᱳ ᱛᱮᱵᱚᱱ ᱧᱮᱞ ᱟᱠᱟᱫ ᱜᱮᱭᱟ ᱯᱟᱞᱮ, ᱯᱷᱮᱥᱵᱩᱠ ᱠᱚᱨᱮ ᱦᱚᱸ ᱟᱲᱟᱜ ᱟᱠᱟᱱ ᱜᱮᱭᱟ᱾ ᱦᱳᱭ, ᱦᱳᱭ᱾ ᱢᱟᱱᱮ ᱪᱮᱭᱟᱨ ᱵᱟᱠᱷᱨᱟ ᱛᱮᱫᱚ ᱱᱟᱦᱟᱜ ᱫᱚᱦᱚ ᱟᱠᱟᱱᱟ 50 ᱴᱟᱠᱟ᱾ ᱪᱮᱭᱟᱨ ᱵᱟᱠᱷᱨᱟ ᱫᱚ ᱦᱟᱸᱜ 50 ᱴᱟᱠᱟ᱾ ᱟᱪᱪᱷᱟ᱾ ᱟᱨ ᱜᱨᱟᱣᱩᱱᱰ ᱵᱟᱠᱷᱨᱟ ᱫᱚ 20 ᱴᱟᱠᱟ᱾ ᱟᱪᱪᱷᱟ, ᱟᱨ 20 ᱴᱟᱠᱟ ᱵᱟᱝ? ᱦᱟᱱᱛᱮ ᱱᱟᱦᱟᱜ ᱡᱟᱣ ᱱᱚᱣᱟ ᱯᱷᱤᱞᱰ ᱵᱟᱨᱮ ᱥᱟᱭᱠᱮᱞ ᱥᱴᱮᱱᱰ ᱠᱚᱨᱟᱣ ᱟᱠᱟᱱᱟ᱾ ᱵᱟᱭᱤᱠ ᱞᱟᱜᱟᱱ ᱫᱚ 30 ᱴᱟᱠᱟ, ᱥᱟᱭᱠᱮᱞ ᱞᱟᱜᱟᱱ ᱫᱚ 20 ᱴᱟᱠᱟ᱾ 18-19 ᱵᱟᱨᱥᱤᱧ ᱵᱚᱱ ᱫᱚᱦᱚ ᱟᱠᱟᱜᱼᱟ᱾ ᱛᱚ 19 ᱛᱟᱹᱨᱤᱠᱷ ᱡᱟᱦᱟᱸ ᱞᱮᱠᱟ ᱪᱟᱵᱟ ᱞᱮᱱᱠᱷᱟᱱ ᱫᱚ ᱤᱱᱟᱹ ᱨᱮᱜᱮ ᱵᱚᱱ ᱢᱩᱪᱟᱹᱫᱮᱜᱼᱟ ᱪᱮ ᱪᱮᱫ ᱧᱤᱫᱟᱹ ᱵᱟᱠᱷᱨᱟ ᱠᱚ ᱪᱮᱫ ᱚᱱᱠᱟ ᱚᱯᱮᱨᱟ ᱠᱚ ᱦᱩᱭᱮᱱ, ᱵᱟᱝᱠᱷᱟᱱ ᱫᱚ ᱰᱨᱟᱢᱟ ᱠᱚ ᱪᱮ ᱞᱟᱜᱽᱬᱮ ᱮᱱᱮᱡ ᱠᱚ ᱟᱹᱰᱤ ᱜᱟᱱ ᱱᱮᱛᱟᱨ ᱢᱟ ᱛᱟᱦᱮᱸ ᱠᱚᱜ ᱠᱟᱱᱟ᱾ ᱚᱱᱠᱟ ᱢᱟ ᱱᱟᱦᱟᱜ ᱞᱤᱯᱷᱞᱮᱴ ᱠᱚᱨᱮ ᱢᱟ ᱵᱟᱭ ᱚᱞ ᱟᱠᱟᱱᱟ᱾ ᱦᱳᱭ, ᱚᱱᱟ ᱱᱟᱦᱟᱜ ᱚᱱᱟ ᱛᱮᱜᱮ ᱱᱟᱦᱟᱜ ᱵᱚᱱ ᱢᱮᱱ ᱜᱚᱫᱮᱜᱼᱟ᱾ ᱡᱩᱫᱤ ᱚᱱᱟ ᱢᱮᱱ ᱠᱷᱟᱱ ᱫᱷᱤᱱᱟᱹᱝ ᱫᱩᱯᱲᱩᱵ ᱨᱮ ᱡᱩᱫᱤ ᱠᱤᱪᱷᱩ ᱡᱤᱱᱤᱥ ᱨᱮᱱᱟᱜ ᱜᱟᱞᱚᱪ ᱫᱚᱦᱚᱜ ᱠᱟᱱᱟ, ᱦᱳᱭ, ᱦᱳᱭ᱾ ᱜᱟᱞᱚᱪ ᱯᱚᱨᱮ ᱡᱩᱫᱤ ᱱᱚᱣᱟ ᱠᱤᱪᱷᱩ ᱠᱤᱪᱷᱩ ᱡᱟᱦᱟᱱᱟᱜ ᱢᱟᱱᱮ ᱯᱟᱥᱚᱜᱼᱟ, ᱛᱚ ᱱᱤᱦᱟᱹᱛᱤ ᱜᱮ ᱱᱟᱦᱟᱜ ᱱᱚᱝᱠᱟ ᱜᱮ ᱟᱯᱮ ᱠᱚ ᱢᱟᱫᱽᱫᱷᱚᱢ ᱛᱮᱜᱮ ᱦᱚᱲ ᱵᱚ ᱵᱟᱲᱟᱭ ᱦᱚᱪᱚ ᱵᱟᱲᱟᱭ ᱦᱚᱪᱚ ᱠᱚᱣᱟ᱾ ᱟᱪᱪᱷᱟ᱾ ᱛᱚ ᱯᱩᱭᱞᱩ ᱨᱮ ᱡᱚᱦᱟᱨ ᱜᱮ ᱥᱟᱱᱟᱢ ᱠᱚ, ᱤᱧ ᱜᱮ ᱥᱚᱢᱨᱟ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱛᱟᱵᱚ ᱦᱩᱭᱩᱜ ᱠᱟᱱᱟ ᱡᱟᱦᱟᱸ ᱪᱮ ᱱᱟᱜ ᱟᱵᱚ ᱵᱤᱥᱩᱭ ᱨᱮᱱᱟᱜ ᱚᱱᱠᱟ ᱫᱚ ᱱᱟᱜ ᱢᱟᱨᱟᱝ ᱫᱷᱟᱨᱟ ᱵᱚᱞ ᱮᱱᱮᱡ ᱴᱩᱨᱱᱟᱢᱮᱱᱴ ᱱᱟᱜ ᱫᱚᱦᱚ ᱟᱠᱟᱱ ᱛᱟᱵᱚᱱᱟ᱾ ᱟᱨ ᱚᱱᱟ ᱜᱚᱰᱟ ᱜᱮ ᱱᱟᱜ ᱛᱟᱵᱚᱱ ᱵᱚᱱ ᱦᱮᱡ ᱥᱮᱴᱮᱨ ᱟᱠᱟᱱᱟ᱾ ᱟᱨ ᱟᱯᱮ ᱠᱚᱴᱷᱮᱱ ᱦᱚᱸ ᱱᱮᱣᱛᱟ ᱛᱟᱦᱮᱸᱭᱮᱱᱟ, ᱜᱩᱨᱩᱵᱟᱨ ᱥᱩᱠᱩᱨᱵᱟᱨ ᱥᱮᱴᱮᱨᱚᱜ ᱢᱟ ᱛᱟᱵᱚᱱ᱾ ᱟᱨ ᱱᱚᱰᱮ ᱜᱮ ᱱᱟᱜ ᱯᱩᱨᱟᱹ ᱫᱷᱟᱢᱟᱠᱟ ᱯᱷᱩᱴᱵᱚᱞ ᱮᱱᱮᱡ ᱱᱟᱜ ᱦᱩᱭᱩᱜ ᱛᱟᱵᱚᱱᱟ᱾ ᱟᱨ ᱚᱸᱰᱮ ᱜᱮᱵᱚᱱ ᱦᱮᱡ ᱥᱮᱴᱮᱨ ᱟᱠᱟᱱᱟ᱾ ᱟᱨ ᱜᱚᱰᱟ ᱠᱚ ᱱᱟᱜ ᱚᱠᱟ ᱞᱮᱠᱟ ᱱᱟᱜ ᱠᱚ ᱰᱮᱠᱳᱨᱮᱥᱚᱱᱮᱜᱼᱟ, ᱚᱠᱟ ᱞᱮᱠᱟ ᱢᱟ ᱡᱚᱛᱚᱧ ᱫᱮᱠᱷᱟᱣᱟᱱᱟ᱾ ᱟᱨ ᱱᱚᱣᱟ ᱵᱷᱤᱰᱤᱭᱳ ᱛᱟᱵᱚ ᱠᱚᱱᱴᱤᱱᱤᱭᱩ ᱜᱮ ᱛᱟᱦᱮᱱ ᱢᱟ᱾ ᱡᱟᱦᱟᱸᱭ ᱜᱮ ᱡᱩᱫᱤ ᱱᱟᱦᱟᱜ ᱱᱚᱣᱟ ᱵᱷᱤᱰᱤᱭᱳ ᱱᱟᱣᱟ ᱜᱮᱯᱮ ᱧᱮᱞᱮᱫ ᱛᱟᱵᱚᱱᱟ, ᱤᱱᱟᱹᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱥᱟᱶᱛᱮ ᱵᱮᱞ ᱟᱭᱠᱚᱱ ᱠᱚ ᱫᱟᱵᱟᱣ ᱛᱚᱨᱟ ᱠᱟᱜ ᱯᱮ᱾ ᱤᱱᱟᱹᱠᱷᱟᱱ ᱫᱚ ᱟᱯᱮ ᱴᱷᱮᱱ ᱟᱨᱦᱚᱸ ᱱᱚᱝᱠᱟ ᱜᱮ ᱟᱭᱢᱟ ᱟᱯᱰᱮᱴ ᱢᱟᱲᱟᱝ ᱨᱮ ᱥᱮᱴᱮᱨ ᱫᱟᱲᱮᱭᱟᱜᱼᱟ᱾ ᱛᱚ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱚᱱᱟ ᱵᱚᱞ ᱮᱱᱮᱡ ᱜᱚᱰᱟ ᱥᱮᱫ ᱜᱮᱵᱚᱱ ᱪᱟᱞᱟᱜᱼᱟ, ᱚᱠᱟ ᱞᱮᱠᱟ ᱠᱚ ᱥᱟᱡᱟᱣᱮᱫᱼᱟ᱾ ᱟᱨ ᱱᱚᱛᱮ ᱫᱚ ᱪᱮᱫ ᱟᱹᱰᱤ ᱯᱷᱟᱨᱟᱠ ᱨᱮ? ᱱᱚᱣᱟ ᱞᱟᱭᱤᱱ ᱠᱚᱫᱚ ᱱᱟᱜ ᱠᱷᱟᱱ ᱫᱚᱠᱟᱱ ᱜᱮ ᱛᱟᱦᱮᱱᱟ᱾ ᱚ, ᱫᱚᱠᱟᱱ ᱜᱮ ᱵᱚᱞᱚ ᱟᱠᱟᱱᱟ᱾ ᱱᱚᱣᱟ ᱞᱟᱭᱤᱱ ᱠᱚ ᱟᱨ ᱚᱱᱟ ᱥᱟᱭᱤᱰ ᱛᱮ ᱛᱟᱦᱮᱱᱟ, ᱛᱟᱞᱟ ᱛᱮᱫᱚ ᱯᱷᱟᱸᱠᱟ ᱛᱟᱦᱮᱱᱟ᱾ ᱚ, ᱦᱳᱭ᱾ ᱟᱫᱚ ᱦᱚᱲ ᱠᱚᱠᱚ ᱦᱤᱡᱩᱜ ᱥᱮᱱᱚᱜᱼᱟ᱾ ᱦᱳᱭ, ᱦᱳᱭ, ᱦᱳᱭ᱾ ᱟᱨ ᱱᱟᱛᱮ ᱫᱚ ᱥᱟᱭᱠᱮᱞ ᱥᱴᱮᱱᱰ ᱠᱚᱨᱟᱣ ᱟᱠᱟᱱᱟ᱾ ᱟᱪᱪᱷᱟ, ᱟᱪᱪᱷᱟ᱾ ᱟᱨ ᱯᱟᱲᱟ ᱞᱮᱠᱟ ᱫᱚ ᱱᱟᱜ ᱦᱟᱱᱮ ᱦᱟᱱᱛᱮ ᱨᱮ᱾ ᱚᱠᱟ ᱥᱮᱫ ᱨᱮ? ᱦᱟᱱᱟ ᱯᱟᱥᱴᱟ ᱠᱟᱱᱟ, ᱚᱱᱛᱮ ᱞᱟᱛᱟᱨ ᱥᱮᱫ ᱦᱟᱱᱮ᱾ ᱦᱳᱭ, ᱩᱱᱠᱩ ᱠᱚᱲᱟ ᱠᱚ ᱢᱮᱱᱟᱜ ᱠᱚ ᱥᱮᱫ ᱨᱮ᱾ ᱟᱪᱪᱷᱟ᱾ ᱱᱚᱛᱮ ᱨᱮ ᱵᱟᱝ᱾ ᱴᱷᱤᱠ, ᱴᱷᱤᱠ, ᱴᱷᱤᱠ᱾ ᱜᱚᱰᱟ ᱠᱚᱫᱚ ᱟᱹᱰᱤ ᱢᱚᱥᱛ ᱡᱟᱭᱜᱟ ᱠᱟᱱᱟ᱾ ᱪᱮᱛᱟᱱ ᱟᱵᱚ? ᱵᱟᱝ, ᱞᱟᱛᱟᱨ᱾ ᱵᱟᱝ, ᱞᱟᱛᱟᱨ ᱜᱮ᱾ ᱟᱨ ᱱᱚᱰᱮ ᱯᱟᱞᱮᱱ᱾ ᱛᱚ ᱱᱚᱜᱼᱚ ᱱᱚᱝᱠᱟ ᱠᱟᱛᱮ ᱵᱚᱱ ᱦᱮᱡ ᱥᱮᱴᱮᱨ ᱩᱛᱟᱹᱨ ᱟᱠᱟᱱᱟ ᱜᱚᱰᱟ ᱥᱮᱱ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱱᱚᱛᱮ ᱨᱮᱱᱟᱜ ᱢᱮᱰᱤᱠᱮᱞ ᱪᱮᱢᱵᱟᱨ ᱢᱮᱱᱟᱜ ᱟᱠᱟᱫ ᱯᱟᱹᱪᱷᱞᱟᱹ ᱥᱮᱱ ᱨᱮ᱾ ᱟᱨ ᱱᱚᱰᱮ ᱱᱟᱦᱟᱜ ᱯᱤᱞᱟ ᱠᱚ ᱱᱟᱦᱟᱜ ᱠᱚ ᱤᱱᱡᱚᱨᱰᱚᱜ ᱠᱷᱟᱱ ᱱᱚᱰᱮ ᱠᱚ ᱟᱹᱜᱩ ᱠᱚᱣᱟ ᱛᱟᱵᱚᱱ᱾ ᱟᱨ ᱡᱟᱦᱟᱸ ᱛᱤᱱᱟᱹᱜ ᱮᱱᱮᱡ ᱯᱞᱮᱭᱟᱨ ᱠᱚ ᱮᱠᱥᱴᱨᱟ ᱠᱚ ᱛᱟᱦᱮᱱᱟ, ᱱᱚᱰᱮ ᱠᱚ ᱫᱩᱲᱩᱵ ᱠᱚᱜᱼᱟ᱾ ᱟᱨ ᱱᱚᱜᱼᱚ ᱱᱚᱝᱠᱟ ᱛᱟᱵᱚ ᱠᱟᱹᱢᱤ ᱠᱚ ᱯᱩᱨᱟᱹ ᱡᱳᱨᱥᱳᱨ ᱪᱟᱹᱞᱩ ᱟᱠᱟᱱ ᱜᱮᱭᱟ ᱛᱟᱵᱚᱱ ᱱᱤᱛᱚᱜ ᱦᱚᱸ᱾ ᱧᱮᱞ ᱫᱟᱲᱮᱭᱟᱜ ᱠᱟᱱ ᱜᱮᱭᱟ ᱵᱚᱱ ᱜᱟᱛᱮ ᱠᱚ ᱵᱷᱤᱰᱤᱭᱳ ᱨᱮ᱾ ᱟᱨ ᱱᱚᱛᱮ ᱨᱮᱱᱟᱜ ᱧᱮᱞ ᱫᱟᱲᱮᱭᱟᱜ ᱠᱟᱱᱟ ᱵᱚᱱ ᱴᱮᱱᱴ ᱵᱟᱞᱟ ᱱᱟᱦᱟᱜ ᱚᱱᱛᱮ ᱱᱟᱦᱟᱜ ᱛᱟᱨ ᱛᱟᱵᱚᱱᱮ ᱤᱫᱤᱭᱮᱫ ᱛᱟᱵᱚᱱᱟ, ᱵᱟᱹᱴᱤ ᱠᱚᱭ ᱯᱷᱤᱴᱤᱝ ᱮᱫ ᱛᱟᱵᱚᱱᱟ᱾ ᱟᱨ ᱱᱤᱛᱚᱜ ᱱᱚᱜᱼᱚ ᱱᱚᱝᱠᱟ ᱱᱟᱦᱟᱜ ᱜᱚᱰᱟ ᱛᱟᱞᱟ ᱵᱚᱱ ᱵᱚᱞᱚ ᱟᱠᱟᱱᱟ᱾ ᱯᱩᱨᱟᱹ ᱢᱟᱱᱮ ᱥᱟᱭᱤᱰ ᱛᱮᱫᱚ ᱯᱩᱨᱟᱹ ᱢᱟᱱᱮ ᱛᱤᱨᱯᱚᱞ ᱞᱮᱠᱟᱱᱟᱜ ᱛᱮ ᱯᱩᱨᱟᱹ ᱮᱥᱮᱫ᱾ ᱟᱨ ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱱᱚᱜᱼᱚ ᱱᱚᱝᱠᱟ ᱱᱟᱦᱟᱜ ᱫᱮᱠᱷᱟᱣ ᱟᱵᱚᱱ ᱠᱟᱹᱱᱟᱹᱧ᱾ ᱟᱨ ᱢᱮᱱ ᱥᱴᱮᱡᱽ ᱫᱚ ᱱᱟᱦᱟᱜ ᱛᱟᱵᱚ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱᱟ ᱵᱚᱱ ᱦᱟᱱᱮ ᱛᱚᱨᱟ᱾ ᱟᱨ ᱢᱮᱱ ᱥᱴᱮᱡᱽ ᱦᱚᱸ ᱱᱟᱦᱟᱜ ᱟᱹᱣᱨᱤ ᱠᱚ ᱵᱮᱱᱟᱣ ᱦᱩᱭ ᱛᱟᱵᱚᱱᱟ, ᱛᱚ ᱵᱮᱱᱟᱣ ᱦᱩᱭ ᱟᱠᱚ ᱱᱟᱦᱟᱜ ᱜᱩᱨᱩᱵᱟᱨ ᱛᱮᱫᱚ᱾ ᱟᱨ ᱪᱮᱫᱟᱜ ᱥᱮ ᱜᱩᱨᱩᱵᱟᱨ ᱠᱷᱚᱱ ᱱᱟᱦᱟᱜ ᱥᱴᱟᱨᱴᱚᱜᱼᱟ ᱢᱮᱪ᱾ ᱟᱨ ᱱᱚᱛᱮ ᱨᱮ ᱱᱟᱦᱟᱜ ᱧᱮᱞ ᱫᱟᱲᱮᱭᱟᱜ ᱠᱟᱱᱟ ᱵᱚᱱ, ᱴᱮᱱᱴ ᱜᱟᱹᱰᱤ ᱠᱚ ᱟᱹᱜᱩ ᱟᱠᱟᱫ ᱛᱟᱵᱚᱱᱟ ᱠᱚ᱾ ᱟᱨ ᱯᱩᱨᱟᱹ ᱱᱟᱦᱟᱜ ᱡᱳᱨᱥᱳᱨ ᱠᱚ ᱪᱷᱩᱴᱟᱹᱣ ᱠᱟᱱ ᱛᱟᱵᱚᱱᱟ ᱱᱚᱰᱮ ᱴᱮᱱᱴ ᱵᱮᱱᱟᱣ᱾ ᱟᱨ ᱜᱩᱨᱩᱵᱟᱨ ᱛᱮᱫᱚ ᱱᱟᱦᱟᱜ ᱯᱩᱨᱟᱹ ᱱᱟᱦᱟᱜ ᱥᱮᱛᱟᱜ ᱛᱮᱫᱚ ᱯᱩᱨᱟᱹ ᱠᱚᱢᱯᱞᱤᱴ ᱠᱟᱜᱼᱟ ᱱᱟᱦᱟᱜ ᱠᱚ ᱱᱚᱣᱟ ᱴᱮᱱᱴ ᱠᱚᱫᱚ ᱛᱟᱵᱚ᱾ ᱟᱨ ᱱᱚᱜᱼᱚ ᱱᱚᱝᱠᱟ ᱵᱚᱱ ᱫᱟᱬᱟ ᱧᱚᱜᱮᱜᱼᱟ ᱱᱟᱥᱮᱱᱟᱜ᱾ ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱱᱚᱜᱼᱚ ᱱᱚᱛᱮ ᱨᱮ ᱱᱟᱦᱟᱜ ᱴᱮᱱᱴ ᱱᱟᱦᱟᱜ ᱵᱮᱱᱟᱣᱮᱫᱼᱟ ᱠᱚ ᱛᱟᱵᱚᱱ᱾ ᱟᱨ ᱟᱹᱣᱨᱤ ᱱᱟᱦᱟᱜ ᱠᱚ ᱠᱚᱢᱯᱞᱤᱴᱟ᱾ ᱟᱨ ᱱᱚᱛᱮ ᱨᱮ ᱱᱟᱦᱟᱜ ᱴᱮᱱᱴ ᱵᱟᱞᱟ ᱢᱮᱱᱟᱜ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱵᱚᱱ᱾ ᱱᱚᱛᱮ ᱨᱮ ᱯᱩᱨᱟᱹ ᱠᱚᱞᱚᱨᱮᱫᱼᱟ ᱠᱚ ᱱᱟᱦᱟᱜ ᱜᱩᱞᱤ ᱠᱷᱩᱱᱴᱤ, ᱧᱮᱞ ᱫᱟᱲᱮᱭᱟᱠᱚ ᱠᱟᱱ ᱜᱮᱭᱟ ᱵᱚᱱ᱾ ବାଲକୋନିରେ ଯୋଉ ବସିବେ 200 ଟଙ୍କା ଟିକେଟରେ। ଆଚ୍ଛା, ଆଚ୍ଛା, ଛାତ ଉପରେ ନା? ଛାତ ଉପରେ। ଯଦି ଫୁଲ ହେଇଗଲେ ସେଇଠି ଟିକେଟରେ ଯେତିକି ଜଣ ଟିକେଟ କାଟିଥିବେ, ସେଇ ଟିକେଟ ଭିତରେ ଲଟେରୀ ହବ। ଆଚ୍ଛା, ଆଚ୍ଛା। ମାନେ ଫାର୍ଷ୍ଟ ପ୍ରାଇଜ ଅଛି 1000 ଟଙ୍କା, ସେକେଣ୍ଡ ପ୍ରାଇଜ 500, ଥାର୍ଡ ପ୍ରାଇଜ 200। ଆଚ୍ଛା, ସତରେ ତ? ଆଜ୍ଞା। ଆଚ୍ଛା, ଆଚ୍ଛା, ହଉ, ହଉ। ସେଟା 2 ଦିନ ଯାକ ରହିବ। 2 ଦିନ ଯାକ ରହିବ। ସେଇଟା କମିଟି କରୁଛି ନା? ନା, ନା, ସେଟା ପର୍ସନାଲି। ପର୍ସନାଲ କରାହଉଛି ତ? ଆଚ୍ଛା, ହଉ, ଲୋକ ଜାଣୁ, ନହେଲେ କହିବେ କି ନା କମିଟି କରୁଛି ବୋଲିକି। ସେଟା ପର୍ସନାଲି ତାଙ୍କର। ପର୍ସନାଲ ନା? ହଁ, ହଁ। ବର୍ତ୍ତମାନ କାମ ଚାଲିଛି ଟିକେ ଆମର, ଦେଖ। ହଁ, ହଁ, ହଁ। ଆମ ସବୁ ପିଲାମାନେ ଜନତ ଯିବେ ନା, ସେ କାମ ଚାଲିଛି। ଜନତ ଆମର କେତେ? ହଉ, ଚାଲୁ, ଚାଲୁ। ᱛᱚ ᱡᱟᱦᱟᱱᱟᱜ ᱵᱚᱱ ᱧᱮᱞ ᱫᱟᱲᱮᱭᱟᱠᱚ ᱠᱟᱱᱟ, ᱱᱚᱣᱟ ᱫᱚ ᱱᱟᱦᱟᱜ ᱯᱟᱨᱥᱚᱱᱟᱞ ᱠᱚ ᱴᱮᱱᱴ ᱮᱫ ᱛᱟᱵᱚᱱᱟ᱾ ᱟᱨ ᱱᱚᱣᱟ ᱪᱮᱛᱟᱱ ᱨᱮᱦᱚᱸ ᱱᱟᱦᱟᱜ ᱛᱤᱱᱟᱹᱜ ᱴᱟᱠᱟ ᱠᱟᱛᱮ ᱴᱤᱠᱤᱴ? 200 ᱴᱟᱠᱟ ᱱᱟᱦᱟᱜ ᱠᱚ ᱴᱤᱠᱤᱴ ᱟᱠᱟᱜᱼᱟ ᱱᱚᱣᱟ ᱪᱮᱛᱟᱱ ᱨᱮᱫᱚ᱾ ᱦᱚᱸ᱾ ᱟᱨ ᱚᱸᱰᱮ ᱠᱷᱚᱱ ᱱᱟᱦᱟᱜ ᱦᱟᱡᱟᱨ ᱞᱚᱴᱨᱤ ᱢᱮᱱᱟᱜᱼᱟ ᱱᱟᱦᱟᱜ, ᱯᱮᱭᱟ ᱯᱨᱟᱭᱤᱡᱽ ᱴᱳᱴᱟᱞ ᱫᱚ᱾ ᱚᱱᱟ ᱦᱩᱭᱩᱜ ᱠᱟᱱᱟ 1000 ᱴᱟᱠᱟ, ᱦᱚᱸ᱾ ᱟᱨ ᱢᱤᱫᱴᱟᱝ 500 ᱴᱟᱠᱟ, ᱟᱨ ᱢᱤᱫᱴᱟᱝ 200 ᱴᱟᱠᱟ᱾ ᱦᱮᱸ᱾ ᱚᱱᱠᱟᱱᱟᱜ ᱡᱟᱦᱟᱸ ᱟᱠᱚᱨᱮᱱ ᱠᱚᱢᱤᱴᱤ ᱞᱟᱹᱭᱮᱫᱼᱟ ᱡᱮ ᱱᱚᱣᱟ ᱫᱚ ᱟᱫᱚ ᱟᱠᱚ ᱫᱚ ᱱᱟᱦᱟᱜ ᱵᱟᱠᱚ ᱠᱚᱨᱟᱣᱮᱫᱼᱟ, ᱯᱟᱨᱥᱚᱱᱟᱞ ᱢᱤᱫ ᱦᱚᱲᱮ ᱠᱚᱨᱟᱣᱟ ᱟᱨ ᱢᱤᱫ ᱦᱚᱲ ᱱᱚᱣᱟ ᱫᱚ᱾ ᱦᱳᱭ, ᱦᱳᱭ᱾ ᱛᱚ ᱫᱮᱞᱟ ᱵᱚᱱ ᱜᱟᱛᱮ ᱠᱚ, ᱟᱨᱦᱚᱸ ᱱᱟᱦᱟᱜ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱢᱟ᱾ ᱛᱚ ᱫᱮᱞᱟ ᱵᱚᱱ ᱢᱟᱲᱟᱝ ᱥᱮᱱ ᱜᱮᱵᱚᱱ ᱧᱮᱞᱟ᱾ ᱟᱨ ᱡᱟᱦᱟᱸ ᱵᱚᱱ ᱧᱮᱞ ᱟᱠᱟᱫᱼᱟ 50, ᱢᱟᱱᱮ 50, 60, 70, 80, ᱡᱟᱦᱟᱸ ᱜᱮ ᱦᱟᱱᱛᱮ ᱦᱟᱭ ᱨᱮᱴ ᱢᱮᱱᱟᱜᱼᱟ, ᱛᱚ ᱱᱚᱣᱟ ᱠᱷᱚᱱ ᱠᱚᱢ ᱫᱚ ᱟᱨ ᱵᱟᱹᱱᱩᱜ ᱟᱹᱱᱤᱡ᱾ ᱢᱟᱱᱮ 20 ᱴᱟᱠᱟ ᱠᱷᱚᱱ ᱠᱚᱢ ᱟᱨ ᱪᱮᱫ ᱵᱚᱱ ᱧᱟᱢᱟ? ᱟᱲᱟᱜ ᱛᱚᱞ ᱢᱤᱫᱴᱟᱝ ᱛᱚ ᱟᱵᱚ 20 ᱴᱟᱠᱟ, ᱟᱨ ᱚᱠᱟᱨᱮ ᱱᱤᱱᱟᱹᱜ ᱠᱷᱚᱱ ᱠᱚᱢᱮᱢ ᱧᱟᱢᱟ? ᱟᱨ ᱜᱨᱟᱣᱩᱱᱰ ᱠᱚ ᱛᱟᱵᱚᱱ ᱟᱹᱰᱤ ᱢᱚᱡᱽ, ᱢᱟᱱᱮ ᱮᱱᱟᱝ ᱡᱟᱦᱟᱸ ᱞᱮᱠᱟ ᱞᱤᱧ ᱞᱟᱹᱭ ᱠᱮᱫᱼᱟ, ᱦᱟᱸᱰᱮ 20 ᱠᱷᱚᱱ ᱱᱚᱰᱮ᱾ ᱟᱪᱪᱷᱟ, ᱱᱤᱛᱚᱜ ᱴᱷᱟᱹᱣᱠᱟᱹ ᱱᱚᱣᱟ ᱜᱚᱰᱟ ᱛᱮᱵᱚᱱ ᱦᱮᱡ ᱥᱮᱴᱮᱨ ᱩᱛᱟᱹᱨ ᱟᱠᱟᱱᱟ᱾ ᱟᱨ ᱱᱚᱰᱮ ᱦᱟᱸᱜ ᱱᱩᱠᱤᱱ ᱫᱟᱫᱟ ᱢᱮᱱᱫᱚ ᱡᱟᱦᱟᱱᱟᱜ ᱠᱤᱱ ᱱᱚᱰᱮᱱᱟᱜ ᱠᱤᱱ ᱛᱩᱞᱟᱹ ᱯᱟᱹᱭᱞᱟᱹᱭᱮᱫᱼᱟ, ᱢᱮᱱᱫᱚ ᱱᱚᱣᱟ ᱡᱟᱦᱟᱸ ᱠᱤᱱ ᱥᱟᱢᱵᱟᱞᱮᱫᱼᱟ ᱱᱟᱦᱟᱜ ᱯᱩᱨᱟᱹ, ᱛᱚ ᱱᱩᱠᱤᱱ ᱢᱮᱱᱮᱡᱟᱨ ᱯᱚᱫᱚᱵᱤ ᱨᱮ ᱱᱤᱛᱚᱜ ᱫᱚ ᱢᱮᱱᱟᱜ ᱠᱤᱱᱟ᱾ ᱛᱚ ᱱᱩᱠᱤᱱ ᱥᱟᱞᱟᱜ ᱵᱚᱱ ᱨᱚᱯᱚᱲ ᱧᱚᱜᱼᱟ᱾ ᱫᱟᱫᱟ, ᱯᱩᱭᱞᱩ ᱨᱮ ᱡᱚᱦᱟᱨ ᱜᱮ᱾ ᱡᱚᱦᱟᱨ᱾ ᱟᱨ ᱢᱟᱥᱮ ᱱᱚᱣᱟ ᱜᱚᱰᱟ ᱵᱤᱥᱚᱭ ᱛᱮ ᱠᱟᱹᱴᱤᱡ ᱵᱤᱱ ᱞᱟᱹᱭ ᱧᱚᱜᱟ, ᱪᱮᱫ ᱞᱮᱠᱟ ᱴᱤᱠᱤᱴ ᱠᱚᱵᱚᱱ ᱫᱚᱦᱚ ᱟᱠᱟᱫ ᱦᱟᱸᱜ? ᱜᱚᱰᱟ ᱵᱤᱥᱚᱭ ᱛᱮᱢᱟ ᱢᱟᱲᱟᱝ ᱛᱮ ᱯᱩᱭᱞᱩ ᱛᱮᱵᱚᱱ ᱧᱮᱞ ᱟᱠᱟᱫ ᱜᱮᱭᱟ ᱯᱟᱞᱮ, ᱯᱷᱮᱥᱵᱩᱠ ᱠᱚᱨᱮ ᱦᱚᱸ ᱟᱲᱟᱜ ᱟᱠᱟᱱ ᱜᱮᱭᱟ᱾ ᱦᱳᱭ, ᱦᱳᱭ᱾ ᱢᱟᱱᱮ ᱪᱮᱭᱟᱨ ᱵᱟᱠᱷᱨᱟ ᱛᱮᱫᱚ ᱱᱟᱦᱟᱜ ᱫᱚᱦᱚ ᱟᱠᱟᱱᱟ 50 ᱴᱟᱠᱟ᱾ ᱪᱮᱭᱟᱨ ᱵᱟᱠᱷᱨᱟ ᱫᱚ ᱦᱟᱸᱜ 50 ᱴᱟᱠᱟ᱾ ᱟᱪᱪᱷᱟ᱾ ᱟᱨ ᱜᱨᱟᱣᱩᱱᱰ ᱵᱟᱠᱷᱨᱟ ᱫᱚ 20 ᱴᱟᱠᱟ᱾ ᱟᱪᱪᱷᱟ, ᱟᱨ 20 ᱴᱟᱠᱟ ᱵᱟᱝ? ᱦᱟᱱᱛᱮ ᱱᱟᱦᱟᱜ ᱡᱟᱣ ᱱᱚᱣᱟ ᱯᱷᱤᱞᱰ ᱵᱟᱨ ᱥᱟᱭᱠᱮᱞ ᱥᱴᱮᱱᱰ ᱠᱚᱨᱟᱣ ᱟᱠᱟᱱᱟ᱾ ᱵᱟᱭᱤᱠ ᱞᱟᱜᱟᱱ ᱫᱚ 30 ᱴᱟᱠᱟ, ᱥᱟᱭᱠᱮᱞ ᱞᱟᱜᱟᱱ ᱫᱚ 20 ᱴᱟᱠᱟ᱾ ᱟᱪᱪᱷᱟ, ᱟᱪᱪᱷᱟ, ᱟᱪᱪᱷᱟ᱾ ᱛᱚ ᱡᱚᱛᱚ ᱠᱚᱜᱮ ᱥᱮᱴᱮᱨ ᱢᱟ, ᱱᱚᱣᱟ ᱥᱴᱮᱱᱰ ᱵᱚ ᱫᱚᱦᱚᱭ ᱢᱟ, ᱥᱩᱵᱤᱫᱷᱟ ᱦᱩᱭᱩᱜ ᱢᱟ ᱡᱚᱛᱚ᱾ ᱟᱨ ᱟᱪᱪᱷᱟ᱾ ᱟᱫᱚ ᱚᱱᱠᱟ ᱞᱤᱧ ᱠᱩᱞᱤ ᱜᱚᱫ ᱵᱮᱱᱟ, ᱡᱟᱦᱟᱸ ᱨᱮ ᱮᱴᱟᱜ ᱠᱚᱨᱮ ᱱᱟᱦᱟᱜ ᱵᱚᱱ ᱧᱮᱞ ᱵᱟᱲᱟᱭᱮᱫᱼᱟ, ᱨᱟᱹᱥᱠᱟᱹ ᱡᱚᱝ ᱵᱟᱠᱷᱨᱟ ᱢᱤᱫᱴᱟᱝ ᱡᱟᱭᱜᱟ ᱨᱮ ᱱᱚᱝᱠᱟ ᱟᱹᱜᱩᱭᱮᱫ ᱠᱚᱣᱟ ᱠᱚ ᱮᱱᱛᱮ ᱱᱟᱦᱟᱜ, ᱪᱤᱭᱟᱨᱥ ᱜᱟᱨᱞ ᱵᱟ ᱡᱟᱦᱟᱸ ᱵᱚᱱ ᱢᱮᱛᱟ ᱠᱚ ᱠᱟᱱᱟ, ᱩᱱᱠᱩ ᱠᱚᱫᱚ ᱵᱚᱱ ᱟᱹᱜᱩᱭᱮᱫ ᱠᱚᱣᱟ ᱪᱮ ᱵᱟᱝᱟ? ᱱᱮᱥ ᱢᱟ ᱡᱮᱦᱮᱛᱩ ᱥᱮᱠᱮᱱᱰ ᱵᱚᱨᱥᱚ ᱫᱚ ᱠᱚᱨᱟᱣ ᱠᱟᱱᱟ᱾ ᱦᱳᱭ, ᱦᱳᱭ᱾ ᱢᱟᱱᱮ ᱴᱟᱴᱠᱟ ᱫᱷᱟᱨᱟ ᱨᱮᱱᱟᱜ ᱠᱚᱲᱟ ᱠᱚ ᱩᱱᱟᱹᱜ ᱤᱭᱟᱹ ᱵᱟᱝᱛᱮ ᱚᱱᱟ ᱪᱤᱭᱟᱨᱥ ᱜᱟᱨᱞ ᱱᱤᱛᱚᱜ ᱚᱱᱠᱟ ᱫᱚ ᱵᱟᱹᱪᱩᱜ ᱠᱚᱣᱟ᱾ ᱛᱚ ᱡᱟᱦᱟᱸ ᱴᱤᱢ ᱜᱮ ᱡᱚᱛᱚ ᱵᱮᱥ ᱵᱮᱥ ᱴᱤᱢ ᱡᱚᱛᱚ ᱠᱚ ᱦᱮᱡ ᱟᱠᱟᱱᱟ᱾ ᱦᱳᱭ, ᱦᱳᱭ᱾ ᱛᱚ ᱩᱱᱠᱩ ᱵᱮᱥ ᱴᱤᱢ ᱜᱮ ᱧᱮᱞ ᱥᱟᱸᱜᱮ ᱠᱚᱣᱟ ᱵᱚᱱ ᱱᱮᱥ ᱫᱚ᱾ ᱦᱤᱡᱩᱜ ᱠᱟᱱ ᱥᱮᱨᱢᱟ ᱚᱱᱟ ᱠᱚᱫᱚ ᱵᱚ ᱵᱮᱵᱚᱥᱛᱷᱟᱭᱟ ᱱᱟᱦᱟᱜ᱾ ᱡᱩᱫᱤ ᱥᱚᱢᱵᱷᱚᱵ ᱦᱚᱸ, ᱡᱩᱫᱤ ᱢᱩᱪᱟᱹᱫ ᱵᱮᱲᱟ ᱨᱮ ᱥᱚᱢᱵᱷᱚᱵ ᱠᱷᱟᱱ ᱫᱚ ᱩᱱᱠᱩ ᱦᱚᱸᱵᱚ ᱟᱹᱜᱩ ᱠᱚᱣᱟ᱾ ᱟᱹᱜᱩ ᱠᱚᱣᱟ ᱵᱟᱝ᱾ ᱦᱮᱸ᱾ ᱟᱨ ᱚᱱᱠᱟ ᱦᱟᱸᱜ ᱪᱮᱫ ᱧᱮᱞ ᱡᱚᱝ ᱵᱟᱠᱷᱨᱟ ᱡᱟᱦᱟᱸ ᱛᱤᱱᱟᱹᱜ ᱢᱟᱱᱮ, ᱡᱟᱦᱟᱸ ᱛᱤᱱᱟᱹᱜ ᱠᱚ ᱦᱤᱡᱩᱜᱼᱟ ᱱᱟᱦᱟᱜ, ᱡᱟᱦᱟᱸ ᱛᱤᱱᱟᱹᱜ ᱫᱚᱨᱥᱚᱠ ᱠᱚ ᱵᱟᱠᱷᱨᱟ ᱠᱚ, ᱟᱨ ᱚᱱᱠᱟ ᱪᱮᱫ ᱯᱷᱮᱥᱤᱞᱤᱴᱤ ᱠᱚ ᱚᱱᱠᱟ ᱠᱚ ᱢᱮᱱᱟᱜ ᱧᱚᱜᱼᱟ? ᱫᱚᱨᱥᱚᱠ ᱠᱚ ᱵᱟᱠᱷᱨᱟ ᱢᱟ ᱱᱟᱦᱟᱜ ᱛᱮᱦᱮᱧ ᱡᱟᱦᱟᱸ ᱫᱤᱱᱟᱹᱢ ᱟᱹᱭᱩᱵ ᱱᱟᱦᱟᱜ ᱫᱩᱯᱲᱩᱵ ᱫᱚᱦᱚ ᱟᱠᱟᱱᱟ᱾ ᱦᱳᱭ, ᱦᱳᱭ᱾ ᱜᱨᱟᱣᱩᱱᱰ ᱵᱟᱠᱷᱨᱟ ᱦᱚᱸ ᱠᱤᱵᱟ ᱪᱮᱭᱟᱨ ᱵᱟᱠᱷᱨᱟ ᱦᱚᱸ᱾ ᱠᱚᱢᱤᱴᱤ ᱠᱷᱚᱱ ᱞᱮ ᱵᱷᱟᱹᱵᱤᱭᱮᱫᱼᱟ ᱠᱤᱪᱷᱩ ᱩᱱᱠᱩ ᱞᱟᱹᱜᱤᱫ ᱢᱤᱫᱴᱤᱡ ᱩᱯᱚᱦᱟᱨ ᱵᱚ ᱫᱚᱦᱚᱭᱟ᱾ ᱦᱳᱭ, ᱦᱳᱭ᱾ ᱞᱮ ᱫᱷᱤᱱᱟᱹᱝ ᱱᱟᱦᱟᱜ ᱚᱱᱟ ᱫᱩᱯᱲᱩᱵ ᱞᱮ ᱫᱚᱦᱚ ᱟᱠᱟᱫᱼᱟ᱾ ᱟᱪᱪᱷᱟ, ᱟᱪᱪᱷᱟ᱾ ᱟᱨ ᱚᱱᱠᱟ ᱜᱮ ᱱᱟᱦᱟᱜ ᱢᱟᱨᱟᱝ ᱢᱟᱨᱟᱝ ᱡᱮᱢᱛᱤ ᱠᱤ ᱥᱩᱫᱟᱢ ᱢᱟᱨᱰᱤ ᱥᱴᱮᱰᱤᱭᱟᱢ ᱠᱚ ᱢᱮᱱᱟᱜᱼᱟ ᱱᱟᱦᱟᱜ, ᱛᱚ ᱩᱱᱠᱩ ᱫᱚ ᱪᱮᱫ ᱠᱚ ᱪᱤᱠᱟᱹ ᱟᱠᱟᱫᱼᱟ, ᱡᱟᱦᱟᱸ ᱴᱤᱠᱤᱴ ᱥᱮᱞ ᱨᱮᱜᱮ ᱢᱤᱫᱴᱟᱝ ᱠᱩᱯᱚᱱ ᱠᱳᱰ ᱛᱟᱦᱮᱸ ᱠᱚᱜ ᱠᱟᱱᱟ ᱟᱨ ᱡᱟᱦᱟᱱᱟᱜ ᱞᱟᱠᱤ ᱰᱨᱚ ᱞᱮᱠᱟ ᱵᱟᱨ ᱦᱚᱲ ᱜᱟᱱ ᱫᱚ ᱯᱨᱟᱭᱤᱡᱽ ᱠᱤᱱ ᱧᱟᱢᱮᱜᱼᱟ ᱱᱟᱦᱟᱜ᱾ ᱛᱚ ᱚᱱᱠᱟ ᱱᱚᱰᱮ ᱠᱚ ᱪᱮᱫ ᱠᱚ ᱢᱮᱱᱟᱜᱼᱟ ᱪᱮ ᱵᱟᱝ? ᱚᱱᱠᱟ ᱢᱟ ᱱᱤᱭᱟᱹ ᱡᱚᱠᱷᱟ ᱟᱞᱮ ᱢᱟᱱᱮ ᱱᱟᱣᱟ ᱠᱚᱲᱟ ᱦᱤᱥᱟᱹᱵ ᱛᱮ ᱩᱱᱟᱹᱜ ᱵᱟᱭ ᱦᱮᱡ ᱜᱚᱫ ᱞᱮᱱᱟ ᱤᱭᱟᱹ ᱦᱚᱸ, ᱚᱱᱟ ᱡᱮᱦᱮᱛᱩ ᱵᱟᱭ ᱠᱚᱨᱟᱣ ᱠᱟᱱᱟ᱾ ᱛᱚ ᱠᱚᱢᱤᱴᱤ ᱚᱱᱟ ᱠᱚᱫᱚ ᱢᱟᱱᱮ ᱩᱭᱦᱟᱹᱨ ᱟᱠᱟᱫ ᱜᱮᱭᱟᱞᱮ ᱚᱱᱟ ᱢᱟ, ᱡᱮ ᱱᱚᱝᱠᱟ ᱡᱮ ᱵᱟᱦᱨᱮ ᱠᱚ ᱟᱵᱚ ᱪᱟᱞᱟᱜ ᱠᱟᱱ ᱜᱮᱭᱟ, ᱧᱮᱞᱮᱫ ᱜᱮᱭᱟ ᱵᱚ᱾ ᱛᱚ ᱚᱱᱟ ᱦᱤᱥᱟᱹᱵ ᱛᱮ ᱟᱵᱚ ᱥᱮᱱ ᱠᱷᱚᱱ ᱜᱮ ᱤᱭᱟᱹ ᱦᱚᱸ ᱚᱱᱟ ᱦᱚᱸ ᱰᱤᱠᱞᱮᱭᱟᱨ ᱟᱠᱚᱣᱟ ᱡᱮ ᱱᱚᱣᱟ ᱤᱭᱟᱹ ᱠᱷᱚᱱ ᱮᱢᱟ ᱠᱚᱣᱟ ᱱᱟᱜ᱾ ᱟᱪᱪᱷᱟ, ᱟᱪᱪᱷᱟ᱾ ᱟᱫᱚ ᱚᱱᱠᱟ ᱜᱮ ᱦᱟᱸᱜ ᱞᱤᱧ ᱠᱩᱞᱤ ᱜᱚᱫ ᱵᱮᱱᱟ, ᱡᱟᱦᱟᱸ ᱪᱮ 18-19 ᱵᱟᱨᱥᱤᱧ ᱵᱚᱱ ᱫᱚᱦᱚ ᱟᱠᱟᱜᱼᱟ, ᱛᱚ 19 ᱛᱟᱹᱨᱤᱠᱷ ᱡᱟᱦᱟᱸ ᱞᱮᱠᱟ ᱪᱟᱵᱟ ᱞᱮᱱᱠᱷᱟᱱ ᱫᱚ ᱤᱱᱟᱹ ᱨᱮᱜᱮ ᱵᱚᱱ ᱢᱩᱪᱟᱹᱫᱮᱜᱼᱟ ᱪᱮ ᱪᱮᱫ ᱧᱤᱫᱟᱹ ᱵᱟᱠᱷᱨᱟ ᱠᱚ ᱪᱮᱫ ᱚᱱᱠᱟ ᱚᱯᱮᱨᱟ ᱠᱚ ᱦᱩᱭᱮᱱ, ᱵᱟᱝᱠᱷᱟᱱ ᱫᱚ ᱰᱨᱟᱢᱟ ᱠᱚ ᱪᱮ ᱞᱟᱜᱽᱬᱮ ᱮᱱᱮᱡ ᱠᱚ ᱟᱹᱰᱤ ᱜᱟᱱ ᱱᱮᱛᱟᱨ ᱢᱟ ᱛᱟᱦᱮᱸ ᱠᱚᱜ ᱠᱟᱱᱟ᱾ ᱚᱱᱠᱟ ᱢᱟ ᱱᱟᱦᱟᱜ ᱞᱤᱯᱷᱞᱮᱴ ᱠᱚᱨᱮ ᱢᱟ ᱵᱟᱭ ᱚᱞ ᱟᱠᱟᱱᱟ᱾ ᱦᱳᱭ, ᱚᱱᱟ ᱦᱚᱸ ᱱᱟᱦᱟᱜ ᱚᱱᱟ ᱛᱮᱜᱮ ᱱᱟᱦᱟᱜ ᱵᱚᱱ ᱢᱮᱱ ᱜᱚᱫᱮᱜᱼᱟ᱾ ᱡᱩᱫᱤ ᱚᱱᱟ ᱢᱮᱱ ᱠᱷᱟᱱ ᱫᱷᱤᱱᱟᱹᱝ ᱫᱩᱯᱲᱩᱵ ᱨᱮ ᱠᱤᱪᱷᱩ ᱡᱤᱱᱤᱥ ᱨᱮᱱᱟᱜ ᱜᱟᱞᱚᱪ ᱫᱚᱦᱚᱜ ᱠᱟᱱᱟ᱾ ᱦᱳᱭ, ᱦᱳᱭ᱾ ᱜᱟᱞᱚᱪ ᱯᱚᱨᱮ ᱡᱩᱫᱤ ᱱᱚᱣᱟ ᱠᱤᱪᱷᱩ ᱠᱤᱪᱷᱩ ᱡᱟᱦᱟᱱᱟᱜ ᱢᱟᱱᱮ ᱯᱟᱥᱚᱜᱼᱟ, ᱛᱚ ᱱᱤᱦᱟᱹᱛᱤ ᱜᱮ ᱱᱟᱦᱟᱜ ᱱᱚᱝᱠᱟ ᱜᱮ ᱟᱯᱮ ᱠᱚ ᱢᱟᱫᱽᱫᱷᱚᱢ ᱛᱮᱜᱮ ᱦᱚᱲ ᱵᱚ ᱵᱟᱲᱟᱭ ᱦᱚᱪᱚ ᱠᱚᱣᱟ᱾ ᱟᱪᱪᱷᱟ, ᱤᱱᱟᱹᱜ ᱞᱤᱧ ᱠᱩᱞᱤ, ᱟᱫᱚ ᱦᱮᱸ, ᱟᱪᱪᱷᱟ, ᱤᱱᱟᱹᱜ ᱞᱤᱧ ᱠᱩᱞᱤ ᱜᱚᱫ ᱵᱤᱱᱟ, ᱡᱟᱦᱟᱸ ᱱᱟᱦᱟᱜ ᱜᱚᱲᱟ ᱢᱟ ᱟᱹᱰᱤ ᱵᱮᱥ ᱜᱚᱲᱟ ᱠᱟᱱ ᱜᱮᱭᱟ, ᱡᱟᱦᱟᱸ ᱧᱮᱞᱚᱜ ᱠᱟᱱᱟ, ᱛᱚ ᱪᱮᱫ ᱞᱮᱠᱟ, ᱛᱤᱱᱟᱹᱜ ᱥᱟᱭᱤᱰ ᱟᱨ ᱛᱤᱱᱟᱹᱜ ᱪᱮᱫ ᱞᱮᱠᱟ ᱠᱚ ᱢᱮᱱᱟᱜ ᱵᱟᱲᱟᱜᱼᱟ? ᱱᱚᱣᱟ ᱢᱟ ᱟᱞᱮ ᱠᱚᱢᱤᱴᱤ ᱠᱷᱚᱱ ᱡᱟᱦᱟᱸ ᱞᱤᱯᱷᱞᱮᱴ ᱨᱮᱵᱚᱱ ᱧᱮᱞ ᱟᱠᱟᱫ ᱜᱮᱭᱟ, ᱦᱳᱭ᱾ 11 ᱥᱟᱭᱤᱰ ᱜᱮᱢ ᱚᱞ ᱟᱠᱟᱱᱟ ᱱᱟᱦᱟᱜ᱾ ᱦᱳᱭ᱾ 11 ᱥᱟᱭᱤᱰ ᱨᱮ ᱚᱯᱷ ᱥᱟᱭᱤᱰ ᱛᱟᱦᱮᱱ ᱠᱟᱱᱟ᱾ ᱚᱯᱷ ᱥᱟᱭᱤᱰ ᱛᱟᱦᱮᱱ ᱠᱟᱱᱟ, ᱵᱟᱝ? ᱛᱟᱦᱮᱱ ᱠᱟᱱᱟ, ᱦᱳᱭ᱾ ᱟᱪᱪᱷᱟ, ᱟᱹᱰᱤ ᱜᱟᱱ ᱡᱟᱭᱜᱟ ᱨᱮ ᱚᱱᱠᱟ ᱱᱟᱦᱟᱜ ᱵᱟᱝ ᱛᱟᱦᱮᱱ ᱠᱟᱱᱟ, ᱚᱯᱷ ᱥᱟᱭᱤᱰ ᱢᱟᱠᱚ ᱵᱟᱠᱚ ᱫᱚᱦᱚᱭᱮᱫᱼᱟ᱾ ᱛᱚ ᱟᱞᱮ ᱱᱚᱣᱟ ᱠᱚᱢᱤᱴᱤ ᱞᱮ ᱰᱤᱥᱟᱭᱤᱰ ᱠᱮᱜᱼᱟ, ᱟᱵᱚ ᱡᱚᱛᱚ ᱤᱱᱴᱟᱨᱱᱮᱥᱱᱟᱞ, ᱱᱮᱥᱱᱟᱞ ᱠᱚᱲᱟ ᱡᱚᱛᱚ ᱠᱚ ᱮᱱᱮᱡ ᱠᱟᱱᱟ᱾ ᱦᱳᱭ, ᱦᱳᱭ᱾ ᱛᱚ 9 ᱥᱟᱭᱤᱰ ᱮᱱᱮᱡ ᱦᱤᱥᱟᱹᱵ ᱛᱮ ᱟᱞᱮ ᱴᱷᱤᱠ ᱵᱟᱞᱮ ᱩᱭᱦᱟᱹᱨ ᱞᱮᱜᱼᱟ᱾ ᱦᱳᱭ, ᱚᱱᱟ ᱥᱟᱭᱤᱰ ᱛᱮᱞᱮ ᱢᱮᱱᱮᱫᱼᱟ, ᱡᱟᱦᱟᱸ ᱟᱵᱚᱣᱟᱜ ᱢᱟᱱᱮ ᱥᱴᱮᱴ ᱞᱮᱵᱮᱞ ᱦᱳᱠ, ᱡᱟᱦᱟᱸ ᱞᱮᱵᱮᱞ, ᱡᱟᱦᱟᱸ ᱱᱤᱭᱚᱢ ᱛᱮ ᱮᱱᱮᱡ ᱦᱩᱭᱩᱜ ᱠᱟᱱᱟ, ᱦᱳᱭ, ᱵᱚᱞ ᱮᱱᱮᱡ ᱟᱵᱚ ᱩᱱᱟᱹᱜ ᱢᱟᱨᱟᱝ ᱜᱚᱰᱟ ᱢᱮᱱᱟᱜᱼᱟ, ᱜᱚᱰᱟ ᱵᱮᱥ ᱛᱟᱵᱚᱣᱟ, ᱡᱟᱭᱜᱟ ᱢᱮᱱᱟᱜᱼᱟ, ᱛᱚ 11 ᱥᱟᱭᱤᱰ ᱜᱮ ᱡᱚᱛᱚ ᱫᱚᱦᱚ ᱠᱟᱱᱟ ᱚᱯᱷ ᱥᱟᱭᱤᱰ ᱢᱮᱪ᱾ ᱟᱨ ᱞᱮᱯᱷᱨᱤ ᱢᱟ ᱡᱚᱛᱚ ᱵᱟᱦᱨᱮ ᱠᱷᱚᱱ ᱜᱮ ᱱᱟᱜ ᱡᱚᱛᱚ ᱞᱟᱭᱥᱮᱱᱥ ᱵᱟᱞᱟ ᱡᱟᱦᱟᱸ ᱠᱚ ᱮᱱᱮᱡ ᱦᱤᱡᱩᱜ ᱠᱟᱱᱟ ᱩᱱᱠᱩ ᱜᱮ᱾ ᱟᱪᱪᱷᱟ, ᱟᱪᱪᱷᱟ, ᱩᱱᱠᱩ ᱠᱚᱜᱮ ᱱᱟᱦᱟᱜ ᱫᱚ ᱟᱹᱜᱩ ᱥᱮᱴᱮᱨ ᱠᱚᱣᱟ᱾ ᱟᱵᱚ ᱫᱚ ᱠᱚᱲᱟ ᱦᱚᱯᱚᱱ ᱠᱟᱱᱟ ᱵᱚᱱ, ᱜᱚᱴᱟ ᱵᱚᱱ ᱫᱟᱬᱟᱱ ᱠᱟᱱᱟ, ᱟᱨ ᱜᱚᱴᱟ ᱛᱮᱜᱮ ᱱᱟᱦᱟᱜ ᱟᱵᱚ ᱫᱚ ᱴᱤᱠᱤᱴ ᱠᱟᱛᱮ ᱵᱚᱱ ᱧᱮᱞᱮᱜᱼᱟ᱾ ᱠᱩᱲᱤ ᱵᱟᱠᱷᱨᱟ ᱦᱚᱸ ᱪᱮᱫ ᱴᱤᱠᱤᱴ ᱚᱱᱠᱟ ᱢᱮᱱᱟᱜ ᱜᱮᱭᱟ ᱪᱮ ᱩᱱᱠᱩ ᱫᱚ ᱱᱟᱦᱟᱜ ᱡᱮ ᱯᱷᱨᱤ ᱟᱠᱟᱫ ᱠᱚᱣᱟ ᱵᱚᱱ? ᱵᱟᱝᱟ, ᱱᱚᱣᱟ ᱠᱟᱛᱷᱟ ᱢᱟ ᱟᱹᱰᱤ ᱱᱟᱯᱟᱭ ᱠᱟᱛᱷᱟ ᱡᱮ ᱟᱵᱚ ᱠᱚᱢᱟ ᱜᱚᱴᱟ ᱵᱚᱱ ᱧᱮᱞᱮᱫ ᱜᱮᱭᱟ, ᱥᱟᱺᱜᱤᱧ ᱥᱟᱺᱜᱤᱧ ᱥᱮᱱ ᱠᱟᱛᱮ ᱵᱚᱱ ᱧᱮᱞᱮᱫ ᱜᱮᱭᱟ, ᱯᱩᱭᱥᱟᱹ ᱦᱚᱸ ᱮᱢ ᱠᱟᱛᱮ ᱦᱚᱸ ᱠᱤ ᱵᱟᱝ ᱮᱢ ᱠᱟᱛᱮ ᱦᱚᱸ᱾ ᱠᱤᱱᱛᱩ ᱱᱚᱰᱮ ᱢᱤᱫᱴᱤᱡ ᱡᱤᱱᱤᱥ ᱟᱞᱮ ᱠᱚᱢᱤᱴᱤ ᱠᱷᱚᱱ ᱞᱮ ᱮᱦᱚᱵ ᱠᱷᱚᱱ ᱞᱮ ᱢᱟᱱᱮ ᱢᱚᱛᱟᱢᱚᱛᱚ ᱟᱠᱟᱫᱼᱟ ᱡᱮ ᱠᱩᱲᱤ ᱜᱤᱫᱽᱨᱟᱹ ᱠᱚ ᱞᱟᱜᱟᱱ ᱠᱤ ᱵᱟᱹᱦᱩ ᱠᱩᱲᱤ ᱩᱱᱠᱩ ᱫᱚ ᱡᱚᱛᱚ ᱜᱮ ᱯᱷᱨᱤ ᱜᱮ᱾ ᱢᱟᱱᱮ ᱠᱷᱟᱹᱞᱤ ᱟᱹᱛᱩ ᱠᱷᱚᱱ ᱵᱟᱝᱟ, ᱵᱟᱨᱦᱮ ᱡᱟᱦᱟᱸ ᱚᱞ ᱴᱳᱴᱟᱞ᱾ ᱡᱟᱦᱟᱸ ᱠᱷᱚᱱ ᱜᱮ ᱦᱮᱡ ᱮᱱ᱾ ᱟᱹᱛᱩ ᱨᱮᱱ ᱦᱩᱭᱮᱱ ᱠᱤ ᱵᱟᱦᱨᱮ ᱠᱷᱚᱱ ᱦᱮᱡ ᱮᱱ, ᱠᱩᱲᱤ ᱞᱟᱜᱟᱱ ᱫᱚ ᱯᱷᱨᱤ ᱜᱮ᱾ ᱯᱷᱨᱤ ᱜᱮᱭᱟ᱾ ᱦᱮᱸ᱾ ᱟᱪᱪᱷᱟ, ᱟᱪᱪᱷᱟ᱾ ᱦᱳᱭ, ᱚᱱᱮ ᱚᱱᱟ ᱠᱟᱛᱷᱟ ᱜᱮ ᱱᱟᱜ ᱞᱤᱧ ᱠᱩᱞᱤ ᱜᱚᱫᱮᱫ ᱵᱤᱱᱟ᱾ ᱪᱮᱫᱟᱜ ᱥᱮ ᱱᱮᱛᱟᱨ ᱠᱤᱪᱷᱤ ᱠᱤᱪᱷᱤ ᱡᱟᱭᱜᱟ ᱨᱮ ᱱᱟᱦᱟᱜ ᱚᱱᱠᱟ ᱱᱮᱛᱟᱨ ᱠᱩᱲᱤ ᱵᱩᱦᱤᱱ ᱠᱚ ᱵᱟᱹᱭ ᱵᱟᱹᱭ ᱛᱮᱠᱚ ᱮᱢ ᱤᱫᱤᱭᱟᱠᱚ ᱠᱟᱱᱟ ᱡᱟᱭᱜᱟ ᱠᱚ, ᱡᱟᱦᱟᱸ ᱪᱮ ᱜᱚᱴᱟ ᱠᱚ ᱧᱮᱞ ᱧᱚᱜ ᱦᱚᱪᱚᱭᱮᱫ ᱠᱚᱣᱟ᱾ ᱪᱮᱫᱟᱜ ᱟᱵᱚ ᱫᱚ ᱜᱚᱴᱟ ᱵᱚᱱ ᱫᱟᱬᱟᱱ ᱠᱟᱱᱟ, ᱜᱚᱴᱟ ᱡᱟᱦᱟᱸ ᱨᱮᱜᱮ ᱦᱩᱭᱩᱜ ᱠᱟᱱᱟ ᱚᱸᱰᱮ ᱵᱚᱱ ᱥᱮᱴᱮᱨᱚᱜ ᱠᱟᱱᱟ, ᱟᱨ ᱠᱩᱲᱤ ᱦᱚᱯᱚᱱ ᱫᱚ ᱱᱟᱦᱟᱜ ᱚᱱᱠᱟ ᱵᱟᱠᱚ ᱫᱟᱬᱟ ᱫᱟᱲᱮᱭᱟᱜᱼᱟ᱾ ᱟᱨ ᱴᱷᱤᱠ ᱜᱮᱭᱟ ᱫᱟᱫᱟ, ᱚᱱᱟ ᱦᱤᱥᱟᱹᱵ ᱛᱮᱜᱮ ᱟᱞᱮ ᱦᱚᱸᱞᱮ ᱯᱷᱨᱤ ᱟᱠᱟᱫ, ᱟᱨ ᱩᱱᱠᱩ ᱞᱟᱜᱟᱱ ᱡᱟᱭᱜᱟ ᱫᱚ ᱯᱩᱨᱟᱹ ᱥᱴᱮᱡᱽ ᱨᱮᱭᱟᱜ ᱡᱚᱡᱚᱢ ᱯᱟᱦᱴᱟ ᱨᱮ ᱛᱟᱦᱮᱱ ᱠᱟᱱᱟ᱾ ᱟᱪᱪᱷᱟ, ᱥᱴᱮᱡᱽ ᱨᱮᱭᱟᱜ ᱡᱚᱡᱚᱢ ᱯᱟᱦᱴᱟ ᱨᱮ ᱛᱟᱦᱮᱱ ᱠᱟᱱᱟ᱾ ᱴᱷᱤᱠ, ᱴᱷᱤᱠ᱾ ᱴᱷᱤᱠ ᱜᱮᱭᱟ, ᱟᱹᱰᱤ ᱱᱟᱯᱟᱭ, ᱡᱟᱦᱳ ᱦᱮᱡ ᱠᱟᱛᱮ ᱵᱤᱱ ᱡᱳᱜᱟᱡᱳᱜᱽ ᱫᱚᱦᱚ ᱠᱟᱛᱮ ᱡᱟᱦᱳ ᱱᱚᱣᱟ ᱡᱤᱱᱤᱥ ᱵᱤᱱ ᱤᱭᱟᱹ ᱠᱮᱜᱼᱟ, ᱟᱹᱰᱤ ᱱᱟᱯᱟᱭ ᱠᱟᱛᱷᱟ᱾ ᱦᱚᱲ ᱠᱚ ᱵᱟᱲᱟᱭ ᱢᱟᱠᱚ ᱫᱤᱥᱚᱢ ᱦᱚᱲ, ᱟᱨ ᱴᱷᱟᱹᱣᱠᱟᱹ ᱟᱠᱟᱱ ᱫᱤᱱ ᱨᱮᱠᱚ ᱥᱮᱴᱮᱨᱚᱜ ᱢᱟ᱾ ᱥᱮᱴᱮᱨᱚᱜ ᱢᱟ ᱵᱟᱝ᱾ ᱟᱪᱪᱷᱟ, ᱚᱱᱠᱟ ᱫᱚ ᱦᱟᱸᱜ ᱡᱟᱦᱟᱸ ᱴᱟᱭᱤᱢ ᱢᱮᱱᱟᱜ ᱛᱟᱵᱚᱱᱟ, ᱴᱟᱭᱤᱢ ᱴᱩ ᱴᱟᱭᱤᱢ ᱜᱮᱵᱚᱱ ᱮᱱᱮᱡ ᱴᱟᱭᱤᱢ ᱴᱟᱭᱤᱢ ᱜᱮ ᱮᱱᱮᱡ ᱦᱩᱭᱩᱜᱼᱟ᱾ ᱪᱮᱠᱟᱛᱮ 20 20 40 ᱢᱤᱱᱤᱴ ᱫᱚᱦᱚ ᱠᱟᱱᱟ, ᱡᱩᱫᱤ ᱴᱟᱭᱤᱢ ᱚᱱᱩᱡᱟᱭᱤ ᱠᱷᱟᱱ ᱡᱟᱦᱟᱸ ᱛᱤᱱᱟᱹᱜ ᱵᱮᱥ ᱴᱤᱢ ᱞᱟᱜᱟᱱ ᱦᱚᱸ, ᱟᱡ ᱞᱟᱜᱟᱱ ᱦᱚᱸ ᱵᱮᱥ᱾ ᱟᱨ ᱡᱮᱛᱚ ᱟᱹᱵᱤᱱ ᱧᱮᱞ ᱵᱤᱱ, ᱟᱞᱮᱭᱟᱜ ᱦᱤᱥᱟᱹᱵ ᱛᱮᱢᱟ ᱟᱹᱞᱤᱧ ᱦᱚᱸ ᱜᱚᱴᱟ ᱜᱮ ᱢᱮᱪ ᱞᱤᱧ ᱧᱮᱞᱮᱜᱼᱟ, ᱯᱷᱟᱭᱱᱮᱞ ᱢᱮᱪ ᱠᱷᱟᱱ ᱴᱟᱱᱟ ᱜᱷᱤᱪᱲᱟᱹ ᱵᱚ ᱢᱮᱪᱮᱜᱼᱟ᱾ ᱦᱳᱭ, ᱦᱳᱭ, ᱛᱚ ᱚᱱᱟᱛᱮ ᱟᱹᱞᱤᱧ ᱡᱚᱛᱚ ᱡᱟᱦᱟᱸ ᱛᱤᱱᱟᱹᱜ ᱠᱮᱯᱴᱮᱱ ᱢᱮᱱᱟᱜ ᱠᱚᱣᱟ, ᱡᱚᱛᱚ ᱢᱟᱲᱟᱝ ᱠᱷᱚᱱ ᱞᱤᱧ ᱞᱟᱹᱭ ᱟᱠᱟᱫ ᱠᱚᱣᱟ, ᱟᱯᱮ ᱡᱮᱦᱮᱛᱩ ᱵᱮᱥ ᱯᱞᱮᱭᱟᱨ ᱯᱮ ᱟᱹᱜᱩ ᱠᱚᱣᱟ, ᱯᱩᱭᱥᱟᱹ ᱠᱷᱚᱨᱪᱟ ᱠᱟᱛᱮ ᱯᱮ ᱟᱹᱜᱩ ᱠᱚᱣᱟ, ᱡᱮ ᱟᱯᱮ ᱴᱟᱭᱤᱢ ᱨᱮ ᱮᱱᱮᱡ ᱯᱮ ᱟᱨ ᱯᱷᱟᱭᱱᱮᱞ ᱮᱱᱮᱡ ᱡᱟᱦᱟᱸ ᱛᱤᱱᱟᱹᱜ ᱥᱟᱯᱷᱤᱥᱤᱭᱮᱱᱴ ᱴᱟᱭᱤᱢ ᱮᱱᱮᱡ ᱠᱟᱛᱮ ᱢᱤᱫᱴᱤᱡ ᱯᱞᱮᱭᱟᱨ ᱟᱞᱚᱭ ᱢᱮᱱ ᱫᱟᱲᱮᱭᱟᱜ ᱢᱟ ᱟᱞᱮ ᱴᱟᱭᱤᱢ ᱛᱟᱞᱮ ᱠᱚᱢ ᱮᱱᱟ ᱢᱮᱱᱛᱮ᱾ ᱚᱱᱟ ᱠᱷᱟᱹᱛᱤᱨ ᱛᱮ ᱟᱞᱮ ᱴᱟᱭᱤᱢ ᱠᱚ ᱴᱟᱭᱤᱢ ᱞᱮ ᱫᱚᱦᱚ ᱠᱟᱜᱼᱟ᱾ ᱟᱨ ᱡᱩᱫᱤ ᱴᱟᱭᱤᱢ ᱡᱩᱫᱤ ᱞᱮᱴ ᱨᱮ ᱥᱮᱴᱮᱨᱚᱜᱼᱟᱭ, ᱯᱨᱚᱛᱤ 5 ᱢᱤᱱᱤᱴ ᱨᱮ ᱢᱤᱢᱤᱫᱴᱟᱝ ᱯᱷᱨᱤ ᱜᱳᱞ ᱞᱮ ᱟᱪᱪᱷᱟ, ᱟᱪᱪᱷᱟ, ᱟᱪᱪᱷᱟ᱾ ᱱᱚᱣᱟ ᱦᱚᱸ ᱟᱹᱰᱤ ᱵᱮᱥ ᱰᱤᱥᱤᱥᱚᱱ ᱠᱟᱱ ᱜᱮᱭᱟ, ᱪᱮᱫᱟᱜ ᱥᱮ ᱢᱤᱫᱴᱟᱝ ᱢᱤᱫᱴᱟᱝ ᱴᱤᱢ ᱚᱱᱠᱟ ᱠᱚ, ᱢᱟᱱᱮ, ᱥᱮᱴᱮᱨ ᱠᱟᱛᱮ ᱞᱟᱜᱮ ᱵᱟᱠᱚ ᱵᱚᱞᱚᱱᱟ, ᱟᱹᱰᱤ ᱜᱷᱟᱹᱲᱤᱡ ᱴᱟᱭᱤᱢ ᱠᱚ ᱣᱮᱥᱴᱟ᱾ ᱛᱚ ᱴᱷᱤᱠ ᱜᱮᱭᱟ ᱫᱟᱫᱟ, ᱛᱚᱵᱮ ᱟᱨ ᱱᱚᱜᱼᱚ ᱱᱚᱝᱠᱟ ᱱᱟᱦᱟᱜ ᱨᱚᱯᱚᱲ ᱠᱟᱛᱮ ᱟᱹᱰᱤ ᱵᱮᱥ ᱵᱩᱡᱷᱟᱹᱣ ᱮᱱᱟ᱾ ᱛᱚ ᱱᱤᱛᱚᱜ ᱫᱚ ᱱᱟᱦᱟᱜ ᱛᱟᱺᱜᱤᱭᱟᱵᱚᱱ, ᱴᱷᱟᱹᱣᱠᱟᱹ ᱜᱮ 18-19 ᱛᱟᱹᱨᱤᱠᱷ ᱜᱮ ᱟᱯᱮ ᱜᱮ ᱪᱮᱫ ᱞᱮᱠᱟ ᱱᱟᱦᱟᱜ ᱯᱮ ᱦᱩᱭ ᱦᱚᱪᱚᱭᱮᱫᱼᱟ ᱱᱚᱣᱟ ᱜᱚᱰᱟ ᱨᱮ᱾ ᱛᱚ ᱤᱱᱟᱹ ᱦᱤᱞᱳᱜ ᱜᱮ ᱱᱟᱦᱟᱜ ᱡᱚᱛᱚ ᱦᱚᱲ ᱫᱤᱥᱚᱢ ᱟᱞᱮ ᱢᱟ ᱱᱟᱦᱟᱜ ᱟᱯᱮ ᱠᱚ ᱞᱟᱜᱟᱱ ᱢᱟ ᱥᱟᱯᱲᱟᱣ ᱨᱮᱜᱮ ᱢᱮᱱᱟᱜ ᱞᱮᱭᱟ, ᱟᱞᱮᱭᱟᱜ ᱦᱤᱥᱟᱹᱵ ᱛᱮᱢᱟ᱾ ᱦᱳᱭ, ᱦᱳᱭ᱾ ᱛᱚ ᱪᱚᱞᱚ ᱵᱚᱱ ᱤᱱᱟᱹ 18-19 18-19 ᱫᱤᱱ ᱨᱮᱜᱮ ᱡᱚᱛᱚ ᱠᱚᱛᱮ ᱵᱚ ᱥᱚᱯᱷᱚᱞᱟ ᱢᱮᱱᱛᱮ ᱟᱞᱮ ᱟᱯᱮ ᱴᱷᱮᱱ ᱟᱥᱟ ᱛᱟᱦᱮᱱ ᱠᱟᱱᱟ᱾ ᱟᱪᱪᱷᱟ, ᱟᱪᱪᱷᱟ᱾ ᱴᱷᱤᱠ ᱜᱮᱭᱟ ᱛᱚᱵᱮ ᱫᱟᱫᱟ, ᱢᱟ ᱛᱚᱵᱮ ᱢᱩᱪᱟᱹᱫ ᱨᱮ ᱡᱚᱦᱟᱨ ᱜᱮ᱾ ᱚᱠᱚᱭ ᱴᱮᱱᱴ ᱤᱫᱤ ᱟᱠᱟᱫ ᱱᱚᱰᱮ ᱫᱚ ᱦᱟᱸᱜ? ᱵᱟᱥᱠᱮ᱾ ᱵᱟᱥᱠᱮ? ᱵᱟᱥᱠᱮ ᱥᱟᱣᱩᱱᱰ᱾ ᱵᱟᱥᱠᱮ ᱥᱟᱣᱩᱱᱰ ᱵᱟᱝ? ᱟᱨ ᱢᱤᱫ ᱫᱤᱱ ᱛᱮᱵᱚᱱ ᱦᱩᱭᱩᱜᱼᱟ ᱛᱚ? ᱛᱮᱦᱮᱧ ᱠᱚᱢᱯᱞᱤᱴᱚᱜᱼᱟ ᱯᱩᱨᱟᱹ᱾ ᱢᱟ ᱵᱮᱥ ᱴᱷᱤᱠ ᱛᱚᱞ ᱯᱮ ᱛᱟᱵᱚᱱ, ᱵᱟᱠᱷᱟᱱ ᱱᱚᱣᱟ ᱠᱚᱫᱚ ᱱᱟᱦᱟᱜ ᱠᱚ ᱮᱴᱟᱜ ᱠᱚᱨᱮ ᱠᱚ ᱚᱱᱠᱟᱭᱮᱫ ᱜᱮ ᱫᱚ᱾ ᱚᱱᱟ ᱢᱟ ᱚᱱᱠᱟᱜ ᱜᱮᱭᱟ᱾ ᱜᱮᱭᱟ᱾ ᱦᱮᱸ᱾ ᱟᱪᱪᱷᱟ, ᱦᱟᱸᱰᱮ ᱡᱟᱦᱟᱸᱭ ᱯᱚᱠᱟ ᱞᱟᱜᱼᱟ ᱨᱟᱠᱷᱟᱰᱤ ᱨᱮ, ᱩᱱ ᱡᱚᱦᱚᱜ ᱢᱟ ᱢᱮ ᱛᱮ ᱯᱚᱠᱟ ᱞᱟᱜᱼᱟ ᱥᱮ? ᱵᱟᱝ, ᱚᱦᱚ, ᱚᱸᱰᱮ ᱫᱚ SS ᱠᱟᱱᱟᱭ᱾ ᱦᱮᱸ, ᱦᱮᱸ, ᱚᱸᱰᱮ SS᱾ ᱢᱟᱭᱟ, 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 ᱢᱟ᱾ ᱟᱨ ᱱᱚᱣᱟ ᱛᱤᱨᱯᱚᱞ ᱡᱟᱦᱟᱸ ᱵᱚᱱ ᱧᱮᱞᱮᱫ ᱛᱟᱵᱚᱱᱟ, ᱱᱚᱣᱟ ᱫᱚ ᱚᱯᱨᱟ ᱨᱮ ᱞᱟᱜᱟᱜᱼᱟ ᱱᱚᱣᱟ ᱛᱤᱨᱯᱚᱞ ᱫᱚ, ᱡᱟᱦᱟᱸ ᱪᱮᱛᱟᱱ ᱛᱟᱹᱢᱵᱩ ᱵᱚᱱ ᱢᱮᱱᱮᱫ, ᱚᱱᱟ ᱨᱮᱭᱟᱜ ᱠᱟᱱᱟ ᱵᱟᱥᱠᱮ ᱥᱟᱭᱤᱰ᱾ ᱟᱫᱚ ᱤᱱᱟᱹᱧ ᱢᱮᱱᱟ ᱛᱟᱵᱚᱱ, ᱱᱚᱣᱟ ᱫᱚ ᱧᱮᱞ ᱢᱟ, ᱱᱚᱣᱟ ᱟᱹᱰᱤ ᱠᱷᱟᱢᱠᱷᱮᱭᱟᱞᱤ ᱟᱞᱚ ᱤᱫᱤ ᱢᱟ, ᱱᱚᱣᱟ ᱠᱚ ᱡᱤᱱᱤᱥ ᱫᱚ ᱟᱹᱰᱤ ᱫᱟᱢ ᱫᱟᱢ ᱛᱮ ᱠᱤᱨᱤᱧ ᱠᱚᱣᱟ᱾ ᱱᱚᱣᱟ ᱠᱚᱫᱚ ᱵᱷᱩᱞ ᱛᱮ ᱟᱞᱚ ᱯᱮ ᱪᱤᱨᱟᱹᱭᱟ, ᱪᱤᱨᱟᱹ ᱞᱮᱠᱟᱱ ᱡᱤᱱᱤᱥ ᱦᱚᱸ ᱟᱞᱚ ᱯᱮ ᱩᱭᱦᱟᱹᱨᱟ ᱡᱮ ᱱᱚᱰᱮ ᱪᱟᱞᱟᱜ ᱥᱮ ᱱᱚᱣᱟ ᱞᱮ ᱪᱤᱨᱟᱹᱭᱟ ᱢᱮᱱᱛᱮ᱾ ᱟᱨ 20 ᱴᱟᱠᱟ ᱮᱢ ᱡᱚᱛᱚ ᱦᱚᱲ ᱵᱚᱱ ᱮᱢ᱾ ᱪᱮᱫ ᱞᱮᱠᱟ ᱠᱚᱲᱟ ᱠᱚ ᱛᱚᱵᱮ ᱯᱩᱨᱟᱹ ᱪᱟᱹᱞᱩ ᱟᱠᱟᱱᱟ, ᱦᱮᱸ? ᱞᱟᱸᱫᱟ ᱥᱟᱱᱟ ᱯᱮᱭᱟ? ᱪᱮᱫ ᱯᱮ ᱞᱟᱸᱫᱟᱭᱟ? ᱚᱱᱟ ᱟᱞᱚ ᱯᱮ ᱞᱟᱸᱫᱟᱭᱟ᱾ ᱟᱨ ᱛᱤᱱᱟᱹᱜ, ᱪᱮᱫ ᱞᱮᱠᱟ ᱯᱩᱨᱟᱹ ᱦᱩᱭ ᱠᱮᱜᱼᱟ? ᱱᱚᱛᱮ ᱫᱚ ᱦᱟᱸᱜ ᱜᱨᱟᱣᱩᱱᱰ ᱵᱟᱵᱟ ᱪᱮ, ᱦᱮᱸ? ᱯᱩᱨᱟᱹ ᱢᱮᱱᱟᱜᱼᱟ? ᱦᱳᱭ, ᱢᱟ ᱟᱯᱮ ᱜᱮ ᱞᱟᱜᱮ ᱫᱷᱟᱨᱟ ᱛᱟᱵᱚᱱ ᱯᱩᱨᱟᱹᱣ ᱯᱮ᱾ ᱟᱨ ᱜᱟᱯᱟ ᱜᱮ ᱱᱟᱦᱟᱜ ᱴᱟᱭᱤᱢ ᱧᱟᱢᱚᱜ ᱠᱟᱱᱟ ᱥᱮ? ᱦᱳᱭ᱾ ᱜᱟᱯᱟ ᱢᱟ ᱵᱟᱝᱟ, ᱵᱟᱵᱚ ᱴᱟᱭᱤᱢᱚᱜᱼᱟ, ᱜᱟᱯᱟ ᱢᱟ ᱵᱚᱸᱜᱟ ᱧᱚᱜ᱾ ᱦᱚᱸ, ᱥᱟᱹᱨᱤ ᱜᱮ, ᱜᱟᱯᱟ ᱢᱟ ᱱᱟᱦᱟᱜ ᱵᱚᱸᱜᱟ᱾ ᱟᱵᱚ ᱡᱚᱛᱚ ᱜᱮ ᱵᱟᱥᱠᱮ ᱥᱟᱣᱩᱱᱰ ᱯᱟᱥᱴᱟ ᱥᱮᱫ ᱠᱷᱚᱱ ᱜᱮ᱾ ᱦᱳᱭ᱾ ᱩᱛᱟᱹᱨ ᱩᱛᱟᱹᱨ ᱜᱮ ᱵᱟᱝ? ᱟᱨ ᱦᱟᱱᱟ ᱢᱟᱪᱟ ᱠᱚᱫᱚ ᱪᱮᱫ ᱯᱮ ᱵᱮᱱᱟᱣ ᱟᱠᱟᱫ? ᱥᱮ ᱴᱤᱠᱤᱴ ᱚᱸᱰᱮ ᱫᱚ ᱵᱟᱝ? ᱚᱱᱟ ᱫᱚ ᱜᱮᱴ ᱠᱟᱱᱟ᱾ ᱜᱮᱴ ᱠᱟᱱᱟ ᱵᱟᱝ? ᱜᱮᱴ, ᱟᱣᱩᱴ ᱜᱮᱴ ᱚᱱᱟ᱾ ᱴᱤᱠᱤᱴ ᱫᱚ ᱚᱠᱟ ᱥᱮᱫ ᱨᱮᱠᱚ ᱞᱟᱹᱭ ᱠᱮᱫᱟ? ᱚᱱᱟ ᱢᱟ ᱮᱱᱟᱝ ᱦᱚᱸ ᱵᱟᱹᱞᱤᱧ ᱨᱚᱯᱚᱲ ᱛᱟᱨᱟ ᱜᱚᱫ ᱞᱮᱱᱟ᱾ ᱴᱤᱠᱤᱴ ᱫᱚ ᱱᱟᱦᱟᱜ ᱯᱟᱞᱮ ᱦᱟᱱᱟ ᱯᱟᱥᱴᱟ ᱨᱮᱵᱚ ᱵᱮᱱᱟᱣᱟ᱾ ᱢᱟᱱᱮ ᱵᱟᱨᱭᱟ ᱵᱮᱱᱟᱣ ᱪᱮ ᱱᱟᱦᱟᱜ, ᱱᱚᱣᱟ ᱥᱟᱦᱟ ᱨᱮ ᱢᱤᱫᱴᱟᱝ, ᱦᱟᱱᱟ ᱥᱟᱦᱟ ᱨᱮ᱾ ᱟᱪᱪᱷᱟ, ᱱᱚᱣᱟ ᱥᱟᱦᱟ ᱨᱮ ᱢᱤᱫᱴᱟᱝ ᱟᱨ ᱦᱟᱱᱟ ᱥᱟᱦᱟ ᱨᱮ ᱢᱤᱫᱴᱟᱝ ᱵᱟᱝ? ᱦᱳᱭ, ᱦᱟᱨᱠᱮᱛᱚᱜᱼᱟ ᱠᱚ᱾ ᱡᱮᱦᱮᱛᱩ ᱧᱮᱞ ᱢᱮ, ᱢᱤᱫ ᱦᱚᱲ ᱡᱩᱫᱤ ᱦᱟᱱᱛᱮ ᱠᱷᱚᱱᱮ ᱵᱚᱞᱚᱱᱟ, ᱩᱱᱤ ᱡᱩᱫᱤ ᱴᱤᱠᱤᱴᱟᱭ ᱚᱸᱰᱮ, ᱱᱚᱝᱠᱟ ᱛᱮᱢᱟ ᱟᱹᱰᱤ ᱥᱟᱺᱜᱤᱧᱚᱜ ᱠᱟᱱᱟ᱾ ᱦᱚᱸ, ᱱᱚᱛᱮ ᱦᱤᱡᱩᱜ ᱦᱚᱸ ᱢᱩᱥᱠᱤᱞ ᱜᱮ ᱱᱟᱦᱟᱜ ᱵᱩᱡᱷᱟᱹᱣᱟ᱾ ᱦᱳᱭ, ᱦᱳᱭ᱾ ᱟᱨ ᱱᱚᱛᱮᱱᱤᱡ ᱴᱤᱠᱤᱴ ᱠᱟᱛᱮ ᱦᱟᱱᱛᱮ ᱨᱮ ᱵᱚᱞᱚᱱ ᱱᱟᱦᱟᱜ ᱢᱩᱥᱠᱤᱞ ᱜᱮ, ᱵᱟᱠᱷᱟᱱ ᱦᱟᱱᱛᱮᱱᱤᱡ ᱱᱚᱛᱮ ᱦᱤᱡᱩᱜ ᱦᱚᱸ ᱢᱩᱥᱠᱤᱞ ᱜᱮ ᱵᱩᱡᱷᱟᱹᱣᱟ᱾ ᱦᱮᱸ᱾ ᱟᱪᱪᱷᱟ, ᱴᱷᱤᱠ ᱜᱮᱭᱟ, ᱢᱟ ᱞᱟᱜᱮ ᱫᱷᱟᱨᱟ ᱦᱩᱭ ᱦᱚᱪᱚ ᱛᱟᱵᱚᱱ᱾ ᱪᱮᱥᱴᱟ ᱟᱠᱟᱫ ᱵᱚ᱾ ᱦᱮᱸ᱾ ᱜᱟᱛᱮ ᱠᱚ, ᱱᱚᱜᱼᱚ ᱱᱚᱝᱠᱟ ᱱᱟᱦᱟᱜ ᱱᱤᱛᱚᱜ ᱫᱚ ᱜᱚᱰᱟ ᱠᱚᱵᱚᱱ ᱧᱮᱞ ᱠᱮᱜᱼᱟ ᱛᱟᱵᱚᱱ, ᱟᱹᱰᱤ ᱢᱟᱨᱟᱝ ᱜᱚᱰᱟ ᱠᱟᱱ ᱛᱟᱵᱚᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱟ᱾ ᱟᱨ ᱱᱚᱰᱮ ᱱᱟᱦᱟᱜ ᱪᱮᱭᱟᱨ ᱨᱮ ᱫᱩᱲᱩᱵ ᱵᱟᱠᱷᱨᱟ ᱫᱚ ᱛᱟᱵᱚᱱ ᱠᱚ ᱴᱤᱠᱤᱴ ᱟᱠᱟᱫ ᱛᱟᱵᱚᱱᱟ 50 ᱴᱟᱠᱟ, ᱚᱱᱠᱟ ᱫᱚ ᱢᱮᱱ ᱞᱮᱠᱷᱟᱱ ᱫᱚ᱾ ᱟᱨ ᱚᱱᱠᱟ ᱛᱤᱸᱜᱩ ᱠᱟᱛᱮ ᱧᱮᱞ ᱫᱚ ᱱᱟᱦᱟᱜ 20 ᱴᱟᱠᱟ᱾ ᱟᱨ ᱚᱱᱠᱟ ᱫᱚ ᱥᱟᱭᱠᱮᱞ ᱥᱴᱮᱱᱰ, ᱜᱟᱹᱰᱤ ᱥᱴᱮᱱᱰ, ᱚᱱᱟ ᱠᱚᱨᱮ ᱦᱚᱸ ᱱᱟᱦᱟᱜ ᱠᱚᱢ ᱠᱚᱢ ᱜᱮᱠᱚ ᱤᱫᱤ ᱛᱟᱵᱚᱱᱟ᱾ ᱟᱨ ᱪᱮᱫ ᱤᱧ ᱞᱟᱹᱭᱟ, ᱱᱤᱝᱠᱟᱹ ᱜᱮ ᱛᱮᱦᱮᱧᱟᱜ ᱵᱞᱚᱜ ᱵᱷᱤᱰᱤᱭᱳ ᱨᱮᱫᱚ, ᱟᱨ ᱢᱤᱫᱴᱤᱡ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ᱾